ᱫᱟᱫᱟ ᱟᱭᱳ ᱵᱟᱵᱟ, ᱪᱮᱫ ᱵᱤᱱ ᱠᱟᱹᱢᱤ ᱵᱟᱲᱟᱭ ᱠᱟᱱᱟ? ᱪᱮᱫ ᱠᱟᱱᱟ ᱵᱟᱹᱵᱩ ᱟᱭᱳ ᱵᱟᱵᱟ? ᱪᱮᱫ ᱠᱚᱢ ᱠᱟᱹᱢᱤ ᱵᱟᱲᱟᱭᱮᱫᱟ? ᱱᱚᱜᱼᱚᱭ ᱫᱟᱠᱟ ᱩᱛᱩ ᱠᱚᱢᱟᱧ ᱥᱟᱹᱛ ᱠᱮᱫ, ᱨᱟᱪᱟ ᱚᱸᱰᱮ ᱰᱮᱡ ᱰᱮᱡ ᱵᱟᱹᱧ ᱡᱚᱜ ᱠᱟᱜ ᱛᱟᱦᱮᱱᱟ ᱵᱚᱞᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱥᱟᱹᱛ ᱠᱟᱹᱢᱤ ᱥᱟᱹᱛ ᱵᱟᱲᱟ ᱠᱟᱛᱮ ᱫᱟᱠᱟ ᱠᱚ ᱞᱟᱹᱭ ᱛᱟᱞᱟᱝ ᱢᱮ ᱟᱨ ᱡᱚᱢ ᱠᱟᱛᱮ ᱟᱨᱦᱚᱸ ᱞᱟᱝ ᱠᱟᱹᱢᱤ ᱥᱮᱫ ᱞᱟᱝ ᱥᱮᱱᱚᱜᱼᱟ᱾ ᱟᱫᱚ ᱵᱮᱴᱟ ᱛᱟᱹᱠᱤᱱ ᱫᱚ ᱵᱟᱹᱠᱤᱱ ᱧᱮᱞ ᱛᱤᱭᱳᱜᱚᱜ ᱠᱟᱱ ᱫᱚ? ᱚᱠᱟ ᱥᱮᱫ ᱵᱟᱝ ᱠᱤᱱ ᱪᱟᱞᱟᱣ ᱟᱠᱟᱱᱟ, ᱠᱩᱞᱦᱤ ᱥᱮᱫ ᱨᱮᱧ ᱧᱮᱞ ᱞᱮᱫ ᱠᱤᱱ ᱫᱚ᱾ ᱦᱚᱦᱚ ᱠᱤᱱ ᱢᱮ, ᱥᱚᱸᱜᱮ ᱛᱮ ᱵᱚᱱ ᱫᱟᱠᱟ ᱩᱛᱩ ᱵᱚᱱ ᱡᱚᱢᱟ᱾ ᱵᱟᱥᱠᱮᱭᱟᱜ ᱢᱟᱞᱟᱝ ᱡᱚᱢ ᱠᱟᱜ ᱜᱮ, ᱛᱤᱠᱤᱱ ᱵᱟᱠᱷᱨᱟ ᱫᱚ ᱦᱟᱸᱜ ᱢᱩᱛᱨᱟ ᱤᱫᱤ ᱛᱚᱨᱟᱭᱟᱞᱟᱝ, ᱵᱟᱹᱵᱩ ᱛᱟᱹᱠᱤᱱ ᱤᱧ ᱦᱚᱦᱚ ᱟᱹᱠᱤᱱ ᱞᱮᱜᱮ᱾ ᱱᱤᱛᱚᱜ ᱫᱩᱲᱩᱵ ᱧᱚᱜ ᱜᱮ ᱠᱟᱜ ᱜᱮ᱾ ᱢᱟ ᱱᱚᱰᱮ ᱫᱩᱲᱩᱵ ᱞᱮᱱ ᱢᱮ, ᱵᱟᱹᱵᱩ ᱛᱟᱹᱠᱤᱱ ᱦᱚᱦᱚ᱾ ᱴᱷᱤᱠ ᱜᱮᱭᱟ, ᱴᱷᱤᱠ ᱜᱮᱭᱟ, ᱦᱚᱦᱚ ᱢᱟᱲᱟᱝ ᱠᱤᱱ ᱢᱮ᱾ ᱛᱟᱞᱟ ᱵᱮᱴᱟ, ᱛᱟᱞᱟ ᱵᱮᱴᱟ, ᱮ ᱛᱟᱞᱟ ᱵᱮᱴᱟ, ᱚᱠᱟᱭᱮᱱᱟ ᱵᱤᱱ ᱭᱟ ᱵᱟᱹᱵᱩ? ᱛᱟᱞᱟ ᱵᱮᱴᱟ, ᱚᱠᱟᱛᱮᱢ ᱪᱟᱞᱟᱣ ᱞᱮᱱᱟ ᱵᱟᱹᱵᱩ? ᱚᱱᱛᱮ ᱪᱷᱟᱴᱠᱟ ᱥᱮᱫ ᱤᱧ ᱥᱮᱱ ᱞᱮᱱᱟ᱾ ᱟᱨ ᱟᱢ ᱢᱟᱨᱟᱝ ᱫᱟᱫᱟ ᱫᱚ? ᱚᱠᱚᱭ ᱵᱟᱰᱟᱭ ᱥᱮ, ᱵᱟᱹᱧ ᱧᱮᱞ ᱛᱤᱭᱳᱜ ᱠᱮᱫᱮᱭᱟ᱾ ᱟᱢ ᱢᱟ ᱟᱹᱰᱤ ᱜᱮᱢ ᱵᱟᱫᱢᱟᱥᱟ᱾ ᱢᱤᱫ ᱛᱮᱵᱮᱱ ᱛᱟᱦᱮᱱᱟ ᱟᱨᱮᱢ ᱞᱟᱹᱭᱟ ᱵᱟᱹᱱᱩᱭᱟ ᱤᱧ ᱥᱚᱸᱜᱮ ᱛᱮᱫᱚ᱾ ᱵᱟᱹᱧ ᱧᱮᱞ ᱛᱤᱭᱳᱜ ᱠᱮᱫᱮᱭᱟ ᱮᱱᱟᱱ ᱠᱷᱚᱱ ᱜᱮ᱾ ᱢᱤᱫ ᱛᱮᱵᱮᱱ ᱛᱟᱦᱮᱸ ᱠᱟᱱ ᱜᱮᱭᱟ᱾ ᱦᱚᱦᱚᱣᱟᱭ ᱢᱮ, ᱦᱚᱦᱚᱣᱟᱭ ᱢᱮ, ᱢᱟᱨᱟᱝ ᱵᱮᱴᱟ ᱦᱚᱸ ᱦᱚᱦᱚᱣᱟᱭ ᱢᱮ ᱩᱥᱟᱹᱨᱟ᱾ ᱟᱹᱰᱤ ᱡᱟᱢᱵᱟᱭ ᱜᱤᱫᱽᱨᱟᱹ ᱠᱟᱱᱟᱭ ᱱᱩᱭ ᱫᱚ᱾ ᱮ ᱢᱟᱨᱟᱝ ᱵᱟᱹᱵᱩ, ᱢᱟᱨᱟᱝ ᱵᱟᱹᱵᱩ, ᱮ ᱢᱟᱨᱟᱝ ᱵᱟᱹᱵᱩ᱾ ᱪᱮᱫ ᱠᱟᱱᱟ ᱠᱚ? ᱚᱠᱟᱨᱮᱢ ᱛᱟᱦᱮᱸ ᱠᱟᱱᱟ? ᱚᱸᱰᱮ ᱚᱲᱟᱜ ᱥᱮᱫ ᱜᱮ᱾ ᱦᱚᱸ, ᱪᱮᱫ ᱠᱚ ᱢᱮᱛᱟᱜᱼᱟ, ᱟᱹᱞᱤᱧ ᱢᱟ ᱱᱚᱜᱼᱚᱭ ᱵᱟᱥᱠᱮᱭᱟᱜ ᱢᱟᱞᱤᱧ ᱡᱚᱢ ᱠᱮᱫ, ᱛᱤᱠᱤᱱ ᱵᱟᱠᱷᱨᱟ ᱫᱚ ᱦᱟᱸᱜ ᱤᱫᱤ ᱛᱚᱨᱟᱭ ᱫᱟᱞᱤᱧ ᱥᱮ ᱵᱟᱹᱞᱤᱧ ᱤᱫᱤ ᱛᱚᱨᱟᱭᱮᱫᱟ ᱦᱟᱸᱜ᱾ ᱦᱮᱸ᱾ ᱢᱟ, ᱨᱮᱸᱜᱮᱡ ᱞᱤᱧ ᱠᱷᱟᱡ ᱫᱚᱞᱤᱧ ᱦᱮᱡ ᱜᱚᱫᱚᱜᱼᱟ᱾ ᱵᱟᱹᱭᱦᱟᱹᱲ ᱥᱮᱫ ᱞᱤᱧ ᱪᱟᱞᱟᱜ ᱠᱟᱱᱟ, ᱦᱩᱲᱩ ᱟᱹᱰᱤ ᱟᱸᱴ ᱜᱟᱡᱟᱲ ᱠᱟᱱᱟ᱾ ᱦᱮᱸ, ᱦᱩᱭᱩᱜᱼᱟ᱾ ᱟᱨ ᱫᱟᱠᱟ ᱦᱟᱸᱜ ᱡᱚᱢ ᱵᱮᱱ, ᱛᱟᱞᱟ ᱵᱮᱴᱟ ᱟᱹᱰᱤ ᱵᱟᱫᱢᱟᱥ ᱜᱮᱭᱟᱭ, ᱟᱞᱚᱵᱮᱱ ᱞᱟᱹᱲᱦᱟᱹᱭᱟ ᱟᱨ᱾ ᱦᱮᱸ, ᱦᱩᱭᱩᱜᱼᱟ᱾ ᱟᱨ ᱫᱟᱠᱟ ᱢᱚᱡᱽ ᱛᱮ ᱡᱚᱢ ᱦᱚᱪᱚᱭᱮᱢ᱾ ᱟᱨ ᱫᱟᱬᱟᱱ ᱦᱚᱸ ᱟᱞᱚᱢ ᱪᱟᱞᱟᱣ ᱦᱚᱪᱚᱭᱮᱭᱟ᱾ ᱟᱨ ᱚᱠᱟ ᱛᱮᱦᱚᱸ ᱟᱞᱚᱢ ᱪᱟᱞᱟᱣ ᱦᱚᱪᱚᱭᱮᱭᱟ᱾ ᱴᱷᱤᱠ ᱜᱮᱭᱟ᱾ ᱟᱨ ᱵᱮᱱ ᱪᱟᱞᱟᱜ ᱠᱷᱟᱡ ᱰᱤᱭᱩᱴᱤ ᱢᱮ ᱦᱟᱸᱜ, ᱦᱳᱭ? ᱴᱷᱤᱠ ᱜᱮᱭᱟ, ᱦᱮᱸ᱾ ᱵᱟᱹᱵᱩ ᱟᱡ ᱵᱟᱵᱟ ᱞᱟᱹᱭ ᱵᱩᱡᱷᱟᱹᱣ ᱠᱤᱱ ᱢᱮ ᱛᱷᱚᱲᱟ ᱜᱟᱱ ᱫᱚ, ᱱᱩᱭ ᱛᱟᱞᱟ ᱵᱮᱴᱟ ᱪᱮᱫ ᱦᱚᱸ ᱵᱟᱭ ᱵᱩᱡᱷᱟᱹᱣ ᱫᱚ᱾ ᱟᱨ ᱜᱚᱜᱚᱣᱟᱜ ᱦᱩᱠᱩᱢ ᱵᱟᱛᱟᱣ ᱛᱟᱹᱠᱤᱱ ᱢᱮ, ᱡᱮᱢᱚᱱ ᱡᱟᱦᱟᱸ ᱥᱮᱫ ᱟᱞᱚᱵᱮᱱ ᱪᱟᱞᱟᱜᱼᱟ, ᱟᱨ ᱟᱹᱞᱤᱧ ᱵᱟᱹᱞᱤᱧ ᱨᱩᱣᱟᱹᱲ ᱦᱟᱹᱵᱤᱡ ᱛᱮ ᱡᱮᱢᱚᱱ ᱚᱲᱟᱜ ᱠᱚᱨᱮ ᱜᱮᱵᱮᱱ ᱜᱟᱛᱮᱜ᱾ ᱟᱨ ᱵᱟᱨᱦᱮ ᱥᱮᱫ ᱫᱚ ᱟᱞᱚᱵᱮᱱ ᱥᱮᱱᱚᱜ ᱜᱮᱭᱟ, ᱦᱮᱸ? ᱦᱳᱭ ᱵᱟ, ᱦᱩᱭᱩᱜᱼᱟ᱾ ᱴᱷᱤᱠ ᱜᱮᱭᱟ, ᱛᱟᱦᱮᱱ ᱵᱮᱱ ᱛᱚᱵᱮ᱾ ᱦᱮᱸ᱾ ᱛᱟᱞᱟ ᱵᱮᱴᱟ, ᱫᱟᱫᱟᱣᱟᱜ ᱠᱟᱛᱷᱟᱢ ᱟᱸᱡᱚᱢᱟ ᱟᱨ ᱚᱠᱟ ᱛᱮᱦᱚᱸ ᱟᱞᱚᱢ ᱪᱟᱞᱟᱜᱼᱟ, ᱦᱳᱭ? ᱵᱩᱡᱷᱟᱹᱣ ᱫᱟᱢ ᱥᱮ ᱵᱟᱝ? ᱤᱧ ᱫᱚ ᱵᱟᱹᱧ ᱵᱩᱡᱷᱟᱹᱣᱟ᱾ ᱪᱮᱫ ᱦᱚᱸ ᱛᱮ ᱵᱟᱢ ᱵᱩᱡᱷᱟᱹᱣᱟ ᱟᱢ ᱫᱚ? ᱫᱟᱞ ᱢᱮ ᱛᱮᱦᱚᱸ ᱵᱟᱝ ᱜᱟᱱᱚᱜᱼᱟ, ᱨᱩᱦᱮᱫ ᱢᱮ ᱛᱮᱦᱚᱸ ᱵᱟᱝ ᱜᱟᱱᱚᱜᱼᱟ᱾ ᱤᱱᱟᱹᱜ ᱢᱟᱨᱟᱝ ᱮᱢ ᱦᱟᱨᱟᱭᱮᱱ ᱰᱚᱝ ᱰᱚᱝ, ᱪᱮᱫ ᱦᱚᱸ ᱵᱟᱢ ᱵᱩᱡᱷᱟᱹᱣᱟ ᱟᱢ ᱫᱚ᱾ ᱟᱢ ᱫᱟᱫᱟᱣᱟᱜ ᱠᱟᱛᱷᱟᱢ ᱟᱸᱡᱚᱢᱟ ᱟᱨ ᱚᱠᱟ ᱛᱮᱦᱚᱸ ᱵᱟᱢ ᱪᱟᱞᱟᱜᱼᱟ᱾ ᱢᱟ, ᱱᱤᱛᱚᱜ ᱫᱚᱞᱤᱧ ᱪᱟᱞᱟᱜ ᱠᱟᱱᱟ, ᱦᱳᱭ᱾ ᱢᱟ, ᱢᱟᱨᱟᱝ ᱵᱮᱴᱟ, ᱧᱮᱞᱟᱭ ᱢᱮ ᱦᱟᱸᱜ᱾ ᱦᱮᱸ, ᱦᱩᱭᱩᱜᱼᱟ᱾ ᱢᱟᱨᱟᱝ ᱵᱮᱴᱟ᱾ ᱦᱮᱸ᱾ ᱫᱮᱞᱟ ᱫᱟᱠᱟ ᱞᱟᱝ ᱡᱚᱢᱟ᱾ ᱟᱹᱣᱨᱤᱭᱟ, ᱤᱧ ᱫᱚ ᱵᱟᱹᱧ ᱡᱚᱢᱟ᱾ ᱪᱮᱫᱟᱜ? ᱢᱟᱨᱟᱝ ᱜᱮ᱾ ᱫᱮᱞᱟ, ᱜᱚᱜᱚ ᱛᱟᱹᱠᱤᱱ ᱠᱤᱱ ᱢᱮᱱ ᱠᱟᱜ ᱠᱷᱟᱡ, ᱜᱚᱜᱚ ᱛᱟᱹᱠᱤᱱ ᱠᱤᱱ ᱨᱩᱣᱟᱹ ᱛᱤᱧᱟᱹ᱾ ᱤᱧ ᱫᱚ ᱵᱟᱹᱧ ᱡᱚᱢᱟ᱾ ᱫᱮᱞᱟ ᱥᱮ᱾ ᱦᱟᱹᱴ, ᱵᱟᱹᱧ ᱡᱚᱢᱟ ᱤᱧ ᱫᱚ᱾ ᱤᱧ ᱚᱱᱛᱮ ᱪᱷᱟᱴᱠᱟ ᱥᱮᱫ ᱤᱧ ᱪᱟᱞᱟᱣ ᱦᱤᱡᱩᱜ ᱞᱟᱹᱜᱤᱫ᱾ ᱪᱤᱠᱟᱹ ᱞᱟᱹᱜᱤᱫ? ᱚᱱᱛᱮ ᱨᱮ ᱪᱮᱬᱮ ᱛᱩᱠᱟᱹᱧ ᱧᱮᱞ ᱠᱟᱜᱼᱟ᱾ ᱮᱭ, ᱜᱚᱜᱚ ᱜᱮ ᱢᱮᱱ ᱦᱚᱴᱚ ᱠᱟᱜᱼᱟ, ᱢᱤᱫ ᱚᱲᱟᱜ ᱨᱮᱞᱟᱝ ᱛᱟᱦᱮᱱᱟ ᱵᱚᱞᱮ, ᱵᱟᱹᱱᱩᱜ ᱠᱤᱱᱟᱹ᱾ ᱦᱟᱯᱟᱹᱭ ᱢᱤᱫ ᱜᱷᱟᱹᱲᱤᱧ ᱥᱮᱱ ᱦᱮᱡ ᱞᱮᱱ ᱜᱮ᱾ ᱱᱚᱰᱮ ᱪᱷᱟᱴᱠᱟ ᱨᱮᱜᱮ, ᱥᱩᱨ ᱨᱮᱜᱮ᱾ ᱵᱟᱝ, ᱵᱟᱝ, ᱵᱟᱞᱟᱝ ᱪᱟᱞᱟᱜᱼᱟ ᱚᱠᱟ ᱛᱮᱦᱚᱸ᱾ ᱦᱟᱯᱟᱹᱭ ᱢᱤᱫ ᱜᱷᱟᱹᱲᱤᱧ ᱥᱮᱱ ᱞᱮᱱ ᱜᱮ᱾ ᱟᱨᱮ, ᱪᱟᱞᱟᱣᱮᱱ ᱜᱮᱭᱟ ᱩᱱᱤ ᱫᱚ᱾ ᱧᱮᱞᱮ ᱜᱮ ᱠᱚ ᱦᱤᱡᱩᱜᱼᱟ, ᱵᱟᱠᱷᱟᱡ ᱫᱚ ᱜᱚᱜᱚ ᱛᱟᱹᱠᱤᱱ ᱦᱮᱡ ᱠᱟᱛᱮ ᱠᱤᱱ ᱨᱩᱣᱟᱹᱫᱤᱧᱟ ᱦᱟᱸᱜ ᱤᱧ ᱜᱮ᱾ ᱦᱳᱭ ᱥᱮ? ᱪᱟᱞᱟᱣ ᱵᱮᱴᱟ, ᱪᱟᱞᱟᱣ ᱵᱮᱴᱟ᱾ ᱚᱠᱟᱛᱮ ᱵᱚᱞᱮ? ᱟᱨ ᱱᱚᱰᱮᱭᱟ ᱧᱮᱞ ᱢᱮ, ᱴᱤᱞᱴᱩ ᱪᱮᱬᱮ ᱛᱩᱠᱟᱹ ᱟᱠᱟᱫ᱾ ᱮᱭ, ᱚᱱᱟ ᱵᱟᱫ ᱠᱟᱜ ᱢᱮ, ᱫᱮᱞᱟ, ᱫᱮᱞᱟ, ᱜᱚᱜᱚ ᱛᱟᱹᱠᱤᱱ᱾ ᱦᱟᱯᱟᱹᱭ ᱥᱮ, ᱟᱹᱰᱤ ᱞᱟᱹᱴᱩ ᱜᱮᱭᱟ᱾ ᱜᱚᱜᱚ ᱛᱟᱹᱠᱤᱱ ᱦᱤᱡᱩᱜ ᱠᱷᱟᱡ ᱫᱚ ᱨᱩᱣᱟᱹᱫᱤᱧᱟ, ᱫᱮᱞᱟ, ᱫᱮᱞᱟ᱾ ᱪᱮᱬᱮ ᱞᱟᱝ ᱧᱮᱞ ᱞᱟᱜᱟ ᱞᱟᱹᱜᱤᱫ᱾ ᱮᱭ, ᱫᱮᱞᱟ᱾ ᱪᱮᱫ ᱠᱟᱱᱟ ᱭᱟ ᱱᱚᱣᱟ ᱫᱚ? ᱟᱞᱚᱢ ᱥᱟᱵᱟ᱾ ᱦᱟᱯᱟᱹᱭ ᱥᱮ, ᱧᱮᱞ ᱧᱚᱜ ᱠᱟᱜ ᱞᱮᱜᱤᱧ᱾ ᱦᱟᱯᱟᱹᱭ, ᱦᱟᱯᱟᱹᱭ, ᱵᱮᱴᱟ᱾ ᱪᱟᱞᱟᱜ ᱵᱮᱴᱟ᱾ ᱟᱞᱚᱢ ᱥᱟᱵᱟ, ᱟᱞᱚᱢ ᱥᱟᱵᱟ᱾ ᱦᱟᱯᱟᱹᱭ ᱥᱮ, ᱥᱟᱵ ᱞᱟᱜᱟ ᱠᱟᱜ ᱞᱮᱜᱤᱧ᱾ ᱢᱮᱱᱟᱜᱼᱟ, ᱚᱸᱰᱮ ᱫᱚ ᱟᱞᱚᱢ ᱥᱟᱵᱟ᱾ ᱦᱟᱯᱟᱹᱭ, ᱧᱮᱞ ᱞᱟᱜᱟ ᱠᱟᱜ ᱞᱮᱜᱤᱧ, ᱪᱮᱫ ᱠᱟᱱᱟ? ᱵᱟᱝ, ᱤᱧ ᱡᱟᱦᱟᱱᱟᱜ ᱦᱩᱭᱩᱜ ᱠᱷᱟᱡ ᱜᱚᱜᱚ ᱛᱟᱹᱠᱤᱱ ᱠᱤᱱ ᱨᱩᱣᱟᱹᱫᱤᱧᱟ᱾ ᱦᱟᱯᱟᱹᱭ ᱥᱮ᱾ ᱵᱟᱝ, ᱵᱟᱝ᱾ ᱱᱚᱜᱼᱚᱭ, ᱧᱮᱞ ᱢᱮᱥᱮ, ᱳᱭ, ᱵᱟᱹᱧ ᱪᱤᱠᱟ ᱞᱮᱱ᱾ ᱫᱚᱦᱚ ᱠᱟᱜ ᱢᱮ, ᱫᱚᱦᱚ ᱠᱟᱜ ᱢᱮ, ᱫᱚᱦᱚ ᱠᱟᱜ ᱢᱮ᱾ ᱵᱟᱠᱷᱟᱡ ᱜᱚᱜᱚ ᱛᱟᱹᱠᱤᱱ ᱠᱤᱱ ᱵᱟᱲᱟᱭ ᱠᱷᱟᱡ ᱡᱟᱦᱟᱸ ᱞᱮᱠᱟ ᱦᱩᱭ ᱞᱮᱱᱠᱷᱟᱡ ᱠᱤᱱ ᱨᱩᱣᱟᱹᱲ ᱤᱧᱟ᱾ ᱫᱚᱦᱚ ᱠᱟᱜ ᱢᱮ, ᱫᱚᱦᱚ ᱠᱟᱜ ᱢᱮ᱾ ᱱᱚᱜᱼᱚᱭ ᱵᱟᱹᱧ ᱯᱟᱪᱮ ᱤᱧ ᱪᱤᱠᱟᱹ ᱞᱮᱱ᱾ ᱫᱮᱞᱟ, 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 ᱚᱲᱟᱜ ᱫᱮᱞᱟ, ᱫᱮᱞᱟ, ᱫᱮᱞᱟ᱾ ᱱᱚᱣᱟ ᱫᱚ ᱪᱮᱫ ᱠᱟᱱᱟ ᱭᱟ? ᱟᱞᱚᱢ ᱪᱟᱠᱷᱟᱭᱟ᱾ ᱦᱟᱯᱮ ᱥᱮ᱾ ᱦᱟᱯᱮ ᱵᱮᱴᱟ, ᱚᱸᱰᱮ ᱦᱚᱸ ᱚᱞ ᱢᱮᱱᱟᱜᱼᱟ, ᱵᱟᱢ ᱧᱮᱞ ᱮᱫᱟ ᱦᱟᱱᱮ? ᱦᱟᱯᱳᱭ ᱥᱮ, ᱧᱮᱞ ᱧᱚᱜ ᱠᱟᱜ᱾ ᱟᱞᱚᱢ ᱪᱟᱠᱷᱟᱭᱟ ᱢᱮᱱᱛᱮ ᱚᱞ ᱢᱮᱱᱟᱜᱼᱟ, ᱵᱟᱝ, ᱵᱟᱝ, ᱫᱮᱞᱟ᱾ ᱦᱟᱯᱳᱭ, ᱦᱟᱯᱳᱭ᱾ ᱫᱮᱞᱟ᱾ ᱦᱟᱯᱳᱭ, ᱧᱮᱞ ᱧᱚᱜ ᱠᱟᱜ ᱞᱮᱜᱤᱧ, ᱪᱟᱠᱷᱟ ᱞᱟᱜᱟ ᱞᱮᱜᱤᱧ᱾ ᱱᱚᱜᱼᱚᱭ ᱪᱚ, ᱱᱩᱱᱟᱹᱜ ᱢᱚᱡᱽ ᱡᱚᱡᱚ ᱜᱮ ᱟᱹᱭᱠᱟᱹᱜ ᱠᱟᱱ᱾ ᱫᱚᱦᱚ ᱠᱟᱜ ᱢᱮ, ᱫᱚᱦᱚ ᱠᱟᱜ ᱢᱮ, ᱫᱚᱦᱚ ᱠᱟᱜ ᱢᱮ, ᱫᱚᱦᱚ ᱠᱟᱜ ᱢᱮ ᱥᱮ, ᱫᱚᱦᱚ ᱠᱟᱜ ᱢᱮ᱾ ᱫᱮᱞᱟ, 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 ᱫᱮᱞᱟ᱾ ᱫᱮᱞᱟ, ᱫᱮᱞᱟ, ᱩᱥᱟᱹᱨᱟ ᱫᱮᱞᱟ᱾ ᱫᱟᱠᱟ ᱵᱟᱞᱟᱝ ᱡᱚᱢ ᱠᱟᱜᱼᱟ ᱟᱹᱠᱤᱨ ᱛᱮ᱾ ᱫᱮᱞᱟ᱾ ᱦᱟᱯᱳᱭ ᱥᱮ, ᱤᱧ ᱫᱚ ᱥᱮᱫ ᱪᱟᱞᱟᱣ ᱞᱮᱱ ᱜᱮ᱾ ᱱᱚᱣᱟ ᱪᱮᱫ ᱠᱟᱱᱟ? ᱟᱞᱚᱢ ᱡᱚᱴᱮᱫᱟ᱾ ᱪᱮᱫ? ᱦᱟᱯᱳᱭ ᱥᱮ, ᱤᱧ ᱫᱚ ᱚᱠᱟ ᱥᱮᱫ ᱪᱟᱞᱟᱣ ᱠᱟᱱᱟ? ᱫᱟᱫᱟᱭᱟ, ᱳᱭ ᱛᱤ ᱪᱤᱠᱟᱹᱜ ᱠᱟᱱ ᱛᱤᱧ? ᱪᱤᱠᱟᱹᱭᱮᱱᱟᱢ? ᱪᱤᱠᱟᱹ? ᱦᱳᱭ, ᱵᱟᱝ ᱪᱷᱟᱲᱟᱜ ᱠᱟᱱ᱾ ᱪᱮᱫ ᱦᱩᱭᱱᱟ ᱪᱮ? ᱦᱳᱭ, ᱵᱟᱝ ᱪᱷᱟᱲᱟᱜ ᱠᱟᱱ ᱱᱚᱸᱰᱮ ᱠᱷᱚᱱ ᱜᱮ᱾ ᱦᱳᱭ᱾ ᱢᱟᱭᱟ, ᱪᱷᱟᱲᱟᱣ ᱜᱚᱫ ᱛᱤᱧ ᱢᱮ ᱩᱥᱟᱹᱨᱟ᱾ ᱪᱤᱠᱟᱹᱭᱮᱱᱟ? ᱪᱤᱠᱟᱹ, ᱪᱤᱠᱟᱹ? ᱪᱤᱠᱟᱹᱭᱮᱱ ᱛᱤᱧᱟᱹ? ᱱᱚᱜᱼᱚᱭ ᱱᱚᱸᱰᱮ ᱞᱟᱴᱷᱟ ᱩᱨᱤᱡ ᱮᱱᱟ᱾ ᱱᱚᱸᱰᱮᱢ ᱧᱮᱞᱮᱫ ᱠᱟᱱ ᱛᱟᱦᱮᱱ ᱜᱮᱭᱟ, ᱤᱧ ᱢᱟᱱᱟᱭᱮᱫ ᱢᱮ ᱛᱟᱦᱮᱱ ᱜᱮᱭᱟ, ᱵᱟᱢ ᱵᱩᱡᱷᱟᱹᱣ ᱮᱫᱟ, ᱟᱞᱚᱢ ᱡᱚᱴᱮᱫᱟ ᱢᱮᱱᱛᱮ ᱢᱮᱱᱟᱜᱼᱟ᱾ ᱱᱚᱜᱼᱚᱭ, ᱧᱮᱞ ᱛᱤᱧ ᱢᱮᱥᱮ᱾ ᱟᱢ ᱫᱚᱢ ᱨᱩᱣᱟᱹᱲ ᱦᱚᱪᱚᱧᱟ, ᱜᱚᱜᱚ ᱛᱟᱹᱠᱤᱱ ᱴᱷᱮᱱ ᱠᱷᱚᱱ ᱟᱢ ᱫᱚ ᱵᱟᱢ ᱟᱸᱡᱚᱢ ᱮᱫᱟ᱾ ᱢᱟᱭᱟ, ᱪᱷᱟᱲᱟᱣ ᱜᱚᱫ ᱛᱤᱧ ᱢᱮ ᱩᱥᱟᱹᱨᱟ᱾ ᱦᱟᱯᱳᱭ, ᱫᱟᱫᱟ, ᱵᱟᱝ ᱪᱷᱟᱲᱟᱜ ᱠᱟᱱᱟ, ᱜᱚᱜᱚ ᱛᱟᱹᱠᱤᱱ ᱟᱹᱜᱩ᱾ ᱢᱟᱢᱟ, ᱩᱥᱟᱹᱨᱟ ᱜᱚᱜᱚ ᱛᱟᱹᱠᱤᱱ ᱟᱹᱜᱩ ᱠᱤᱱ ᱢᱮ ᱭᱟ, ᱵᱟᱝ ᱪᱷᱟᱲᱟᱜ ᱠᱟᱱ ᱛᱤᱧᱟᱹ᱾ ᱵᱟᱵᱟ, ᱜᱚᱜᱚ, ᱵᱟᱵᱟ᱾ ᱪᱤᱠᱟᱹᱭᱮᱱᱟᱢ ᱵᱮᱴᱟ, ᱪᱤᱠᱟᱹᱭᱮᱱᱟᱢ? ᱪᱤᱠᱟᱹᱭᱮᱱᱟᱢ ᱵᱮᱴᱟ? ᱪᱤᱠᱟᱹᱭᱮᱱᱟᱢ ᱵᱮᱴᱟ? ᱪᱤᱠᱟᱹᱭᱮᱱᱟᱢ ᱵᱮᱴᱟ? ᱳᱭ ᱛᱤ ᱵᱟᱝ ᱪᱷᱟᱲᱟᱜ ᱠᱟᱱ ᱛᱤᱧᱟᱹ ᱱᱚᱰᱮ ᱠᱷᱚᱱ᱾ ᱪᱤᱠᱟᱹᱭᱮᱱᱟᱢ ᱭᱟ, ᱪᱤᱠᱟᱹ? ᱳᱭ ᱵᱟᱝ ᱪᱷᱟᱲᱟᱜ ᱠᱟᱱ ᱛᱤᱧᱟᱹ ᱱᱚᱰᱮ ᱠᱷᱚᱱ, ᱞᱟᱴᱷᱟ ᱮᱱ ᱛᱤᱧᱟᱹ᱾ ᱮ ᱵᱮᱴᱟ, ᱪᱤᱠᱟᱹᱭᱮᱱᱟᱢ? ᱵᱟᱝ ᱪᱷᱟᱲᱟᱜ ᱠᱟᱱ ᱛᱤᱧᱟᱹ ᱛᱤ ᱫᱚ᱾ ᱪᱤᱠᱟᱹ ᱦᱚᱪᱚ ᱠᱮᱫᱮᱭᱟ? ᱪᱮᱫ ᱮᱢ ᱪᱤᱠᱟᱹ ᱠᱮᱫᱟ ᱭᱟ ᱟᱢ ᱫᱚ? ᱪᱤᱠᱟᱹ ᱠᱮᱫᱟ ᱫᱟᱞᱟ ᱵᱮᱴᱟ? ᱪᱮᱫ ᱨᱚᱲ ᱦᱚᱸ ᱵᱟᱢ ᱵᱩᱡᱷᱟᱹᱣᱟ ᱭᱟ᱾ ᱪᱮᱫ ᱮᱢ ᱪᱤᱠᱟᱹ ᱠᱮᱫᱟ? ᱜᱚᱜᱚᱣᱟᱜ ᱛᱤᱢ ᱮ ᱪᱷᱳᱴᱚᱱ ᱢᱟᱹᱞᱤᱠ, ᱡᱚᱛᱚᱣᱟᱜ ᱫᱚ ᱟᱢ ᱜᱮᱢ ᱵᱟᱰᱟᱭᱟ᱾ ᱤᱧ ᱨᱮᱱ ᱫᱟᱞᱟ ᱵᱮᱴᱟ ᱵᱟᱧᱪᱟᱣ ᱠᱟᱭ ᱢᱮ᱾ ᱢᱟ ᱵᱟ, ᱩᱥᱟᱹᱨᱟ ᱪᱷᱟᱰᱟᱣ ᱠᱟᱹᱧ ᱢᱮ᱾ ᱮ ᱫᱟᱞᱟ ᱵᱮᱴᱟ, ᱪᱮᱫ ᱮᱢ ᱪᱤᱠᱟᱹ ᱠᱮᱫᱟ? ᱱᱚᱣᱟ ᱫᱚ ᱢᱟ ᱜᱚ, ᱪᱷᱟᱰᱟᱣ ᱠᱟᱹᱛᱤᱧ ᱢᱮ ᱩᱥᱟᱹᱨᱟ᱾ ᱳ ᱵᱟᱵᱩ, ᱟᱭ ᱵᱟᱵᱟ, ᱪᱮᱫ ᱞᱟᱝ ᱪᱤᱠᱟᱹᱭᱟ ᱱᱤᱛᱚᱜ ᱫᱚ? ᱚᱠᱚᱭ ᱢᱮᱱᱟᱜ ᱯᱮᱭᱟ? ᱮ ᱵᱮᱴᱟ, ᱪᱮᱫ ᱮᱢ ᱪᱤᱠᱟᱹ ᱠᱮᱫᱟ? ᱢᱟ ᱪᱷᱳᱴᱚᱱ ᱴᱷᱤᱠ ᱜᱮᱭᱟ, ᱴᱷᱤᱠ ᱜᱮᱭᱟ᱾ ᱟᱢ ᱜᱮᱢ ᱵᱟᱰᱟᱭᱟ᱾ ᱟᱞᱚᱢ ᱨᱟᱜᱟ, ᱟᱞᱚᱢ ᱨᱟᱜᱟ᱾ ᱱᱤᱛᱚᱜ ᱡᱟᱦᱟᱸᱭ ᱵᱩᱫᱽᱫᱷᱤ ᱛᱟᱞᱟᱝᱟ ᱦᱟᱸᱜ᱾ ᱦᱳᱭ ᱵᱟᱵᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱤᱧᱤᱧ ᱟᱸᱡᱚᱢ ᱟᱠᱟᱫᱟ, ᱦᱟᱱᱟ ᱡᱟᱹᱱᱩᱢ ᱜᱷᱩᱴᱩ ᱨᱮ ᱢᱤᱫᱴᱮᱱ ᱢᱟᱨᱟᱝᱵᱟ ᱦᱚᱲ ᱢᱮᱱᱟᱭᱟ᱾ ᱪᱟᱞᱟᱣ ᱦᱤᱡᱩᱜ ᱢᱮ ᱫᱚ, ᱩᱱᱤ ᱜᱮ ᱨᱟᱱ ᱵᱮᱥ ᱵᱟᱲᱟ ᱠᱚᱣᱟ᱾ ᱴᱷᱤᱠ ᱜᱮᱭᱟ, ᱴᱷᱤᱠ ᱜᱮᱭᱟ᱾ ᱩᱱᱤ ᱛᱟᱦᱮᱸ ᱦᱟᱛᱟᱲᱚᱜ ᱯᱮ ᱛᱚᱵᱮ᱾ ᱴᱷᱤᱠ ᱜᱮᱭᱟ, ᱟᱪᱪᱷᱟ ᱢᱟ᱾ ᱤᱧᱟᱹᱜ ᱦᱩᱠᱩᱢ ᱦᱚᱸ ᱵᱟᱢ ᱟᱸᱡᱚᱢᱟ, ᱫᱟᱫᱟᱣᱟᱜ ᱠᱟᱛᱷᱟ ᱦᱚᱸ ᱵᱟᱢ ᱟᱸᱡᱚᱢᱟ, ᱚᱠᱚᱭᱟᱜ ᱠᱟᱛᱷᱟ ᱦᱚᱸ ᱵᱟᱢ ᱟᱸᱡᱚᱢᱟ᱾ ᱪᱮᱫ ᱮᱢ ᱪᱤᱠᱟᱹ ᱠᱮᱫᱟ? ᱪᱤᱠᱟᱹᱭᱮᱱᱟ ᱯᱮ? ᱪᱤᱠᱟᱹᱣ ᱠᱟᱱᱟ ᱯᱮ? ᱠᱚ ᱦᱚᱧ ᱟᱸᱡᱚᱢ ᱯᱮ᱾ ᱵᱟᱧᱪᱟᱣ ᱠᱟᱭ ᱢᱮ᱾ ᱪᱮᱫ ᱪᱤᱠᱟᱹᱣ ᱠᱟᱱᱟ? ᱛᱤ ᱵᱟᱝ ᱪᱷᱟᱰᱟᱣ ᱠᱟᱱ ᱛᱟᱭᱟ ᱪᱮᱫ? ᱪᱮᱫ ᱥᱟᱵ ᱞᱮᱫ ᱛᱮ? ᱚᱱᱟ ᱡᱚᱴᱮᱫ ᱠᱟᱜᱼᱟ ᱦᱚᱞᱟ᱾ ᱟᱪᱪᱷᱟ, ᱴᱷᱤᱠ ᱜᱮᱭᱟ᱾ ᱛᱤ ᱱᱚᱛᱮ ᱛᱟᱢ᱾ ᱢᱟ ᱵᱟᱧᱪᱟᱣ ᱠᱟᱭ ᱢᱮ᱾ ᱪᱮᱫ ᱵᱟᱝ ᱮ ᱪᱤᱠᱟᱹᱣ ᱠᱟᱱ ᱵᱟᱞᱮ ᱵᱩᱡᱷᱟᱹᱣ ᱫᱟᱲᱮᱭᱟᱜ ᱠᱟᱱᱟ᱾ ᱢᱟ᱾ ᱵᱟᱧᱪᱟᱣ ᱠᱟᱭ ᱢᱮ᱾ ᱟᱹᱰᱤ ᱢᱩᱥᱠᱤᱞ ᱧᱚᱜ ᱜᱤᱧ ᱵᱩᱡᱷᱟᱹᱣ ᱠᱮᱫ ᱱᱚᱣᱟ ᱢᱟ᱾ ᱱᱚᱣᱟ ᱫᱚ ᱛᱷᱚᱲᱟ ᱵᱟᱨᱦᱮ ᱧᱚᱜ ᱠᱷᱚᱱ ᱛᱷᱚᱲᱟ ᱦᱚᱭ ᱵᱟᱹᱨᱰᱩ ᱠᱚ ᱯᱟᱲᱟᱣ ᱟᱠᱟᱱᱟ, ᱟᱨ ᱚᱱᱟᱛᱮ ᱱᱚᱣᱟ ᱫᱚ ᱤᱧ ᱫᱚ ᱵᱟᱹᱧ ᱫᱟᱲᱮᱭᱟᱜᱼᱟ᱾ ᱟᱨ ᱛᱮᱦᱮᱧ ᱚᱠᱟ ᱟᱸᱥ ᱠᱟᱛᱮ ᱤᱧ ᱴᱷᱮᱱ ᱵᱮᱱ ᱪᱟᱞᱟᱣ ᱞᱮᱱᱟ ᱵᱩᱜᱤᱭᱟᱹᱧ ᱢᱮᱱᱛᱮ, ᱢᱮᱱᱠᱷᱟᱱ ᱱᱩᱭ ᱵᱟᱹᱧ ᱫᱟᱲᱮᱣᱟᱭᱟ᱾ ᱟᱨ ᱚᱱᱟᱛᱮ ᱟᱵᱮᱱ ᱴᱷᱮᱱ ᱤᱠᱟᱹᱧ ᱠᱷᱚᱡᱚᱜ ᱠᱟᱱᱟ, ᱡᱮᱢᱚᱱ ᱮᱴᱟᱜ ᱨᱮ ᱢᱚᱡᱽ ᱧᱚᱜ ᱨᱟᱱ ᱠᱚ ᱴᱷᱮᱱ ᱧᱮᱞ ᱠᱚᱵᱮᱱ, ᱤᱧ ᱫᱚ ᱵᱟᱹᱧ ᱫᱟᱲᱮᱭᱟᱜ ᱠᱟᱱᱟ᱾ ᱟᱫᱚ ᱢᱟ ᱱᱤᱭᱟᱹ ᱜᱮ ᱤᱧ ᱥᱮᱫ ᱠᱷᱚᱱ ᱥᱚᱞᱦᱟᱧ ᱮᱢᱚᱜ ᱠᱟᱱᱟ, ᱮᱴᱟᱜ ᱠᱚ ᱧᱟᱢ ᱠᱚ ᱛᱟᱵᱚᱱ᱾ ᱚᱱᱠᱟ ᱫᱚ ᱟᱞᱚᱢ ᱢᱮᱱᱟ᱾ ᱢᱟ ᱜᱚᱢᱠᱮ, ᱡᱟᱦᱟᱸ ᱞᱮᱠᱟ ᱨᱮᱦᱚᱸ᱾ ᱦᱮᱸᱫᱟ ᱵᱚᱭᱦᱟ, ᱦᱮᱸᱫᱟ ᱵᱚᱭᱦᱟ᱾ ᱵᱮᱴᱟ ᱵᱚᱭᱦᱟ, ᱟᱸᱡᱚᱢ ᱢᱮ ᱥᱮ, ᱟᱸᱡᱚᱢ ᱢᱮ, ᱟᱸᱡᱚᱢ ᱢᱮ᱾ ᱮ ᱯᱮᱲᱟ ᱵᱚᱭᱦᱟ, ᱟᱸᱡᱚᱢ ᱢᱮ, ᱟᱸᱡᱚᱢ ᱢᱮ᱾ ᱚᱸᱰᱮ ᱟᱹᱞᱤᱧ ᱜᱤᱫᱽᱨᱟᱹ ᱪᱤᱠᱟᱹᱭᱮᱱᱟ ᱯᱮ? ᱪᱮᱫ ᱪᱤᱠᱟᱹᱭᱮᱱᱟ? ᱪᱮᱫ ᱦᱩᱭᱱᱟ? ᱢᱮᱥᱮ ᱛᱷᱚᱲᱟ ᱜᱟᱱ ᱵᱟᱹᱞᱤᱧ ᱦᱩᱫᱤᱥ ᱫᱟᱲᱮᱭᱟᱜ ᱠᱟᱱᱟ ᱪᱮᱫ ᱞᱤᱧ ᱪᱤᱠᱟᱹᱭᱟ ᱢᱮᱱᱛᱮ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱪᱮᱫ ᱦᱩᱭᱱᱟ? ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ, ᱤᱧ ᱦᱮᱡ ᱟᱠᱟᱱᱟ᱾ ᱪᱮᱫ ᱮ ᱪᱤᱠᱟᱹ ᱜᱚᱫ ᱠᱮᱫᱟ? ᱪᱮᱫ ᱮ ᱪᱤᱠᱟᱹ ᱜᱚᱫ ᱠᱮᱫᱟ? ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱟᱹᱞᱤᱧ ᱢᱟ ᱵᱟᱦᱨᱮ ᱞᱤᱧ ᱥᱮᱱ ᱠᱟᱱ ᱛᱟᱦᱮᱱᱟ ᱠᱟᱹᱢᱤ ᱥᱮᱫ᱾ ᱟᱪᱪᱷᱟ᱾ ᱩᱱᱠᱤᱱ ᱜᱟᱛᱮ ᱜᱟᱛᱮ ᱛᱮ ᱪᱮᱫ ᱵᱟᱝ ᱠᱤᱱ ᱪᱤᱠᱟᱹ ᱠᱮᱫ᱾ ᱟᱪᱪᱷᱟ᱾ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱵᱷᱟᱵᱽᱱᱟ ᱜᱮ᱾ ᱱᱚᱣᱟ ᱵᱷᱟᱵᱽᱱᱟ ᱨᱮ ᱪᱮᱫ ᱵᱚᱱ ᱪᱤᱠᱟᱹᱭᱟ? ᱤᱧ ᱢᱤᱫ ᱦᱚᱲᱤᱧ ᱵᱟᱰᱟᱭ ᱟᱠᱟᱫᱮᱭᱟ᱾ ᱩᱱᱤ ᱨᱮᱫᱚ ᱵᱟᱧᱪᱟᱣ ᱢᱮᱱᱟᱜᱼᱟ᱾ ᱡᱟᱦᱟᱸ ᱞᱮᱠᱟ ᱨᱮᱦᱚᱸ ᱟᱢ ᱜᱮ ᱠᱩᱨᱩᱢᱩᱴᱩᱭ᱾ ᱤᱧ ᱢᱤᱫ ᱦᱚᱲᱤᱧ ᱵᱟᱰᱟᱭ ᱟᱠᱟᱫᱟ, ᱩᱱᱤ ᱨᱮ ᱵᱟᱧᱪᱟᱣ ᱢᱮᱱᱟᱜᱼᱟ᱾ ᱵᱟᱧᱪᱟᱣ ᱫᱟᱲᱮᱭᱟᱜᱼᱟᱭ᱾ ᱵᱷᱚᱨᱥᱟᱜ ᱯᱮ, ᱵᱷᱚᱨᱥᱟᱜ ᱯᱮ, ᱯᱟᱹᱛᱭᱟᱹᱣ ᱫᱚᱦᱚᱭ ᱯᱮ᱾ ᱡᱟᱹᱨᱩᱲ ᱜᱮ ᱚᱱᱟ ᱵᱟᱧᱪᱟᱣ ᱵᱚᱱ ᱧᱮᱞ ᱫᱟᱲᱮᱭᱟᱜᱼᱟ, ᱟᱯᱮ ᱯᱮ ᱧᱮᱞ ᱫᱟᱲᱮᱭᱟᱜᱼᱟ᱾ ᱤᱧ ᱫᱚ ᱢᱤᱫ ᱦᱚᱲᱤᱧ ᱵᱟᱧᱪᱟᱣ ᱟᱠᱟᱫᱮᱭᱟ, ᱩᱱᱤ ᱨᱮ ᱵᱟᱧᱪᱟᱣ ᱢᱮᱱᱟᱜᱼᱟ᱾ ᱤᱧ ᱫᱚ ᱢᱤᱫ ᱦᱚᱲ ᱟᱹᱰᱤ ᱢᱚᱡᱽ ᱛᱤᱧ ᱵᱟᱰᱟᱭ ᱟᱠᱟᱫᱮᱭᱟ, ᱩᱱᱤ ᱨᱮᱜᱮ ᱥᱟᱹᱨᱤ ᱵᱟᱧᱪᱟᱣ ᱫᱚ ᱢᱮᱱᱟᱜᱼᱟ᱾ ᱟᱫᱚ ᱤᱧ ᱫᱚ ᱢᱤᱫ ᱦᱚᱲ ᱚᱠᱚᱭᱤᱧ ᱵᱟᱰᱟᱭ ᱟᱠᱟᱫᱮ, ᱩᱱᱤ ᱨᱮᱭᱟᱜ ᱜᱤᱧ ᱞᱟᱹᱭ ᱛᱮᱧ ᱪᱮᱠᱟ ᱫᱟᱲᱮᱭᱟᱜᱼᱟ᱾ ᱟᱫᱚ ᱟᱯᱮ ᱜᱷᱟᱨᱚᱸᱡᱽ ᱯᱮ ᱡᱩᱫᱤ ᱯᱮ ᱟᱸᱜᱚᱪᱤᱧ ᱠᱷᱟᱱ, ᱤᱧ ᱚᱱᱟ ᱠᱟᱹᱢᱤᱧ ᱠᱟᱹᱢᱤᱭᱟ᱾ ᱴᱷᱤᱠ ᱜᱮᱭᱟ, ᱟᱢ ᱪᱮᱫ ᱮᱢ ᱢᱮᱱᱟ ᱚᱱᱟ ᱜᱮᱵᱚᱱ ᱚᱱᱠᱟᱭᱟ᱾ ᱴᱷᱤᱠ ᱜᱮᱭᱟ, ᱵᱷᱚᱨᱥᱟᱜ ᱯᱮ᱾ ᱟᱨ ᱱᱤᱭᱟᱹ ᱚᱠᱛᱮ ᱨᱮ ᱤᱧ ᱤᱧᱟᱹᱜ ᱯᱟᱹᱛᱭᱟᱹᱣ ᱞᱮᱠᱟᱛᱮ ᱚᱠᱚᱭ ᱫᱚ ᱢᱟᱹᱞᱤᱠ ᱤᱧ ᱨᱮᱱ ᱢᱮᱱᱟᱭ ᱛᱤᱧ, ᱥᱮᱧ ᱢᱮᱱᱟ ᱥᱤᱥᱤᱨᱡᱚᱱᱤᱡ ᱢᱮᱱᱟᱭ, ᱩᱱᱤ ᱴᱷᱮᱱ ᱜᱮ ᱱᱩᱭ ᱦᱚᱯᱚᱱ ᱵᱟᱹᱵᱩ ᱞᱟᱹᱜᱤᱫ ᱤᱧ ᱟᱨᱚᱡᱟ ᱱᱤᱭᱟᱹ ᱚᱠᱛᱮ ᱨᱮ᱾ ᱫᱮᱞᱟ ᱡᱚᱛᱚ ᱠᱚ ᱦᱚᱲ ᱢᱮᱫ ᱡᱟᱹᱯᱤᱫ ᱯᱮ᱾ ᱮ ᱫᱩᱞᱟᱹᱲᱤᱭᱟᱹ ᱥᱮᱨᱢᱟ ᱵᱟᱵᱟ, ᱟᱢᱨᱮᱱ ᱵᱟᱪᱷᱟᱣ ᱵᱟᱡᱟᱱ ᱛᱟᱢ ᱱᱤᱭᱟᱹ ᱚᱠᱛᱮ ᱨᱮ ᱱᱚᱣᱟ ᱱᱟᱪᱟᱨ ᱜᱷᱟᱨᱚᱸᱡᱽ ᱨᱮᱢ ᱟᱹᱜᱩ ᱥᱮᱴᱮᱨ ᱟᱠᱟᱫᱤᱧᱟ᱾ ᱯᱨᱚᱵᱷᱩ, ᱱᱚᱣᱟ ᱚᱠᱟ ᱢᱩᱥᱠᱤᱞ ᱨᱮ ᱱᱩᱠᱩ ᱜᱷᱟᱨᱚᱸᱡᱽ ᱨᱮᱱ ᱠᱚ ᱢᱟᱨᱟᱝ ᱢᱩᱦᱤᱢ ᱨᱮᱠᱚ ᱯᱟᱲᱟᱣ ᱟᱠᱟᱱ, ᱱᱩᱠᱩ ᱞᱟᱹᱜᱤᱫ ᱤᱧ ᱠᱚᱭᱮᱜ ᱠᱟᱱᱟ᱾ ᱟᱢᱮᱢ ᱢᱮᱱᱮᱫ ᱞᱮᱠᱟ ᱦᱚᱦᱚᱣᱟᱹᱧ ᱢᱮ, ᱟᱫᱚᱧ ᱨᱚᱲ ᱨᱩᱣᱟᱹᱲᱟᱢᱟ᱾ ᱮ ᱯᱨᱚᱵᱷᱩ, ᱱᱤᱛᱚᱜ ᱨᱚᱲ ᱨᱩᱣᱟᱹᱲ ᱢᱮ ᱟᱨ ᱱᱩᱠᱩ ᱜᱷᱟᱨᱚᱸᱡᱽ ᱨᱮᱱ ᱠᱚ ᱱᱚᱣᱟ ᱢᱟᱨᱟᱝ ᱢᱩᱦᱤᱢ ᱠᱷᱚᱱ ᱵᱟᱧᱪᱟᱣ ᱠᱚᱢ᱾ ᱱᱩᱭ ᱜᱤᱫᱽᱨᱟᱹ ᱚᱠᱟ ᱢᱩᱥᱠᱤᱞ ᱨᱮ ᱢᱮᱱᱟᱭ ᱯᱨᱚᱵᱷᱩ, ᱚᱱᱟᱨᱮ ᱟᱢᱮᱢ ᱜᱚᱲᱚᱣᱟᱭ ᱦᱮᱡ ᱛᱮ, ᱟᱢᱮᱢ ᱚᱣᱟᱨᱤ ᱦᱮᱡ ᱛᱮ, ᱱᱩᱠᱩ ᱜᱷᱟᱨᱚᱸᱡᱽ ᱨᱮᱱ ᱠᱚ ᱡᱚᱛᱚ ᱠᱚ ᱵᱟᱧᱪᱟᱣᱜᱼᱟ ᱟᱨ ᱱᱩᱭ ᱜᱤᱫᱽᱨᱟᱹᱣᱟᱜ ᱦᱚᱸ ᱵᱩᱜᱤ ᱦᱩᱭᱩᱜᱼᱟ᱾ ᱯᱨᱚᱵᱷᱩ, ᱱᱤᱭᱟᱹ ᱚᱠᱛᱮ ᱨᱮ ᱟᱢᱤᱧ ᱱᱮᱦᱚᱨᱟᱢ ᱠᱟᱱᱟ, ᱵᱟᱧᱪᱟᱣ ᱠᱚᱢ ᱵᱟᱲᱮ, ᱠᱚᱭ ᱠᱤᱫᱟᱹᱧ ᱡᱤᱥᱩ ᱧᱩᱛᱩᱢ ᱛᱮ, ᱟᱢᱮᱱ᱾ ᱵᱮᱴᱟ, ᱪᱷᱟᱰᱟ ᱢᱮ ᱛᱟᱢᱟᱛᱤ᱾ ᱤᱥᱚᱨᱟᱜ ᱜᱮ ᱥᱟᱵᱟᱥ ᱦᱩᱭᱩᱜ᱾